ᱠᱤᱪᱷᱩ ᱫᱤᱱ ᱢᱟᱲᱟᱝ ᱨᱮ ᱨᱟᱥᱴᱨᱚᱯᱚᱛᱤ ᱦᱩᱫᱟᱹ ᱨᱮ ᱢᱮᱱᱫᱚ ᱟᱹᱫᱤᱵᱟᱹᱥᱤ ᱛᱤᱨᱞᱟᱹ ᱫᱨᱚᱯᱚᱫᱤ ᱢᱩᱨᱢᱩ ᱱᱟᱣᱟᱛᱮ ᱵᱚᱦᱟᱞ ᱟᱠᱟᱱᱟᱭ ᱥᱮ ᱵᱷᱳᱴ ᱨᱮ ᱡᱤᱛᱠᱟᱹᱨ ᱟᱠᱟᱱᱟᱭ᱾ ᱟᱨ ᱱᱚᱣᱟ ᱵᱟᱵᱚᱛ ᱛᱮ ᱠᱚᱝᱜᱨᱮᱥ ᱨᱮᱱ ᱮᱢᱯᱤ ᱚᱫᱷᱤᱨ ᱨᱚᱧᱡᱚᱱ ᱪᱳᱣᱫᱷᱩᱨᱤ ᱢᱤᱫᱴᱟᱝ ᱠᱟᱛᱷᱟᱭ ᱢᱮᱱ ᱟᱠᱟᱫᱟ, ᱡᱟᱦᱟᱸ ᱤᱫᱤ ᱠᱟᱛᱮ ᱱᱤᱛ ᱵᱤᱡᱮᱯᱤ ᱨᱮᱱ ᱠᱟᱹᱢᱤᱭᱟᱹᱨ ᱠᱚ ᱟᱠᱚᱣᱟᱜ ᱵᱤᱨᱳᱫᱷ ᱥᱚᱫᱚᱨ ᱠᱟᱹᱢᱤ ᱦᱚᱨᱟ ᱛᱚᱸᱜᱮ ᱠᱚ ᱫᱚᱦᱚ ᱟᱠᱟᱫᱟ᱾ ᱢᱮᱱᱫᱚ ᱠᱚᱝᱜᱨᱮᱥ ᱨᱮᱱ ᱮᱢᱯᱤ ᱚᱫᱷᱤᱨ ᱨᱚᱧᱡᱚᱱ ᱪᱳᱣᱫᱷᱩᱨᱤ ᱯᱨᱮᱥᱤᱰᱮᱱᱴ ᱫᱨᱚᱯᱚᱫᱤ ᱢᱩᱨᱢᱩ ᱨᱟᱥᱴᱨᱚᱯᱚᱛᱱᱤ ᱢᱮᱱ ᱟᱠᱟᱫᱮᱭᱟᱭ᱾ ᱟᱨ ᱱᱚᱣᱟ ᱵᱟᱵᱚᱛ ᱛᱮ ᱥᱢᱨᱤᱛᱤ ᱤᱨᱟᱱᱤ ᱥᱟᱶᱛᱮ ᱵᱤᱡᱮᱯᱤ ᱨᱮᱱ ᱡᱟᱦᱟᱸ ᱛᱤᱱᱟᱹᱜ ᱮᱢᱯᱤ ᱠᱚ ᱢᱮᱱᱟᱜ ᱟᱠᱟᱫ ᱠᱚᱣᱟ, ᱩᱱᱠᱩᱣᱟᱜ ᱢᱮᱱ ᱱᱚᱣᱟ ᱠᱟᱛᱷᱟᱭ ᱞᱟᱹᱭ ᱞᱟᱹᱜᱤᱫ ᱛᱮ ᱥᱟᱱᱟᱢ ᱦᱚᱲ ᱠᱚ ᱥᱟᱢᱟᱝ ᱨᱮ ᱩᱱᱤᱭᱟᱜ ᱤᱠᱟᱹ ᱠᱷᱚᱡᱽ ᱞᱟᱹᱠᱛᱤ ᱠᱟᱱ ᱛᱟᱭᱟ ᱚᱫᱷᱤᱨ ᱨᱚᱧᱡᱚᱱ ᱪᱳᱣᱫᱷᱩᱨᱤᱭᱟᱜ᱾ ᱥᱟᱶᱛᱮ ᱥᱢᱨᱤᱛᱤ ᱤᱨᱟᱱᱤ ᱱᱚᱣᱟ ᱦᱚᱸᱭ ᱢᱮᱱ ᱟᱠᱟᱫᱟ ᱡᱮ ᱚᱫᱷᱤᱨ ᱨᱚᱧᱡᱚᱱ ᱪᱳᱣᱫᱷᱩᱨᱤᱭᱟᱜ ᱱᱚᱝᱠᱟᱱ ᱠᱟᱛᱷᱟ ᱞᱟᱹᱭ ᱮᱠᱟᱞ ᱜᱮ ᱞᱟᱹᱠᱛᱤ ᱵᱟᱝ ᱛᱟᱦᱮᱸ ᱠᱟᱱ ᱛᱟᱭᱟ᱾ की आजादी में पहली बार एक गरीब आदिवासी महिला को राष्ट्रपति पद का उम्मीदवार बनाया। राष्ट्रपति पद का उम्मीदवार बनते ही द्रौपदी मुर्मू कांग्रेस पार्टी की घृणा का केंद्र बनी। कांग्रेस के पुरुष नेताओं ने द्रौपदी मुर्मू को कठपुतली कहा। कांग्रेस के घृणित कार्य करने वाले पुरुष नेताओं ने द्रौपदी को अमंगल का प्रतीक कहा। और कल कांग्रेस के नेता सदन ने देश की राष्ट्रपति को राष्ट्रपत्नी कहकर संबोधित कर उनका अपमान किया। कांग्रेस पार्टी आदिवासी महिला का ये सम्मान पचा नहीं पा रही। कांग्रेस पार्टी गरीब परिवार की बेटी देश की राष्ट्रपति बने, इसको पचा नहीं पा रही। कांग्रेस पार्टी के उस नेता को अपने उस कृत्य पर एक पत्रकार ने टोकते हुए कहा कि आप देश की महामहिम राष्ट्रपति का अपमान कर रहे हैं, लेकिन तब भी अधीर रंजन चौधरी ने द्रौपदी मुर्मू जी का अपमान वापस नहीं लिया। आदिवासी विरोधी कांग्रेस, महिला विरोधी कांग्रेस, गरीब विरोधी कांग्रेस अब Supreme Commander of Armed Forces का भी अपमान करती है। मैं आज इस सदन में कांग्रेस की मुखिया विराजमान है, उनसे पूछना चाहती हूँ You sanctioned the humiliation of Droupadi Murmu. You sanctioned the humiliation of the tribal legacy of this country. Sonia ji sanctioned the humiliation of a woman in the highest constitutional post. Sonia ji sanctioned the humiliation of a poor woman who ascends to the highest office in this country. You sanctioned the insult of every Indian citizen. You, through your male Congress workers and leaders, have continued to demean the office of the President of India. Apologize to the nation. माफी मांगो इस देश से, माफी मांगो सोनिया गांधी आदिवासियों से, माफी मांगो औरतों से, माफी मांगो गरीब से, माफी मांगो और शर्म करो। जिस औरत ने पंचायत से लेकर पार्लियामेंट तक सम्मान के साथ इस देश की सेवा की, तुम्हारे पुरुष नेता सड़क पर उसका अपमान करते हैं। माफी मांगो सोनिया गांधी इस देश से, इस देश के आदिवासियों से, इस देश के गरीबों से, इस देश की औरतों से माफी मांगो। देश की राष्ट्रपति को इस प्रकार से अपमानित करना नेता सदन द्वारा। अध्यक्ष जी, आज इस सदन में कांग्रेस के एक ऐसा नेता विराजमान हैं, जिन्होंने राष्ट्र के सर्वोच्च संवैधानिक पद पर विराजित द्रौपदी मुर्मू जी का सदन के नेता होने के नाते सड़क पर जाकर अपमान किया। इस राष्ट्र का ये गौरव है। ᱱᱚᱣᱟ ᱡᱟᱦᱟᱸ ᱜᱷᱚᱴᱚᱱ ᱥᱤᱨᱡᱟᱹᱣ ᱟᱠᱟᱱᱟ, ᱱᱚᱣᱟ ᱤᱫᱤ ᱠᱟᱛᱮ ᱱᱤᱛ ᱫᱤᱥᱚᱢ ᱦᱩᱞᱟᱹ ᱪᱚᱢᱠᱟᱣ ᱟᱠᱟᱱᱟ᱾ ᱟᱨ ᱱᱚᱣᱟ ᱵᱟᱵᱚᱛ ᱛᱮ ᱟᱵᱚ ᱢᱟᱹᱱᱢᱤ ᱠᱚᱣᱟᱜ ᱪᱮᱫ ᱢᱮᱱ, ᱚᱱᱟ ᱵᱚᱱ ᱵᱟᱰᱟᱭᱟ, ᱢᱮᱱᱠᱷᱟᱱ ᱱᱚᱣᱟ ᱵᱟᱵᱚᱛ ᱛᱮ ᱮᱢᱮᱞᱮ ᱡᱩᱭᱮᱞ ᱢᱩᱨᱢᱩᱣᱟᱜ ᱪᱮᱫ ᱢᱮᱱ ᱵᱟᱰᱟᱭᱟᱵᱚᱱ᱾ ᱟᱨ ᱚᱱᱟ ᱠᱷᱟᱹᱛᱤᱨ ᱛᱮ ᱤᱧ ᱥᱟᱶ ᱱᱤᱛ ᱡᱚᱯᱲᱟᱣ ᱢᱮᱱᱟᱜ ᱟᱠᱟᱫᱮᱭᱟ ᱦᱚᱵᱤᱯᱩᱨ ᱨᱮᱱ ᱮᱢᱮᱞᱮ ᱡᱩᱭᱮᱞ ᱢᱩᱨᱢᱩ᱾ ᱜᱚᱢᱠᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱜᱚᱢᱠᱮ, ᱡᱟᱦᱟᱸ ᱞᱮᱠᱟ ᱮᱢᱯᱤ ᱚᱫᱷᱤᱨ ᱨᱚᱧᱡᱚᱱ ᱪᱳᱣᱫᱷᱩᱨᱤ ᱯᱨᱮᱥᱤᱰᱮᱱᱴ ᱫᱨᱚᱯᱚᱫᱤ ᱢᱩᱨᱢᱩ ᱨᱟᱥᱴᱨᱚᱯᱚᱛᱤ ᱢᱮᱱ ᱠᱟᱣᱫᱮᱭᱟᱭ, ᱱᱚᱣᱟ ᱵᱟᱵᱚᱛ ᱛᱮ ᱟᱹᱵᱤᱱᱟᱜ ᱪᱮᱫ ᱢᱮᱱ? ᱟᱹᱞᱤᱧᱟᱜ ᱱᱤᱭᱟᱹ ᱜᱮ ᱢᱮᱱ ᱠᱟᱛᱷᱟ ᱫᱚ ᱦᱩᱭᱩᱜ ᱠᱟᱱᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱜᱮ, ᱢᱟᱨᱟᱝ ᱨᱮ ᱫᱨᱚᱯᱚᱫᱤ ᱢᱩᱨᱢᱩ ᱡᱚᱦᱟᱨ ᱜᱮ, ᱡᱮ ᱵᱷᱟᱨᱚᱛ ᱵᱚᱨᱥᱚ 75 ᱵᱚᱪᱷᱚᱨ ᱥᱟᱹᱫᱷᱤᱱ ᱦᱩᱭᱱᱟ, ᱚᱱᱟ ᱛᱟᱭᱚᱢ ᱛᱤᱦᱤᱧ ᱫᱚ ᱟᱹᱫᱤᱵᱟᱹᱥᱤ ᱵᱚᱭᱦᱟ ᱦᱤᱥᱟᱹᱵ ᱞᱮᱠᱟᱛᱮ, ᱩᱱᱤ ᱨᱮᱱ ᱵᱚᱭᱦᱟ ᱦᱤᱥᱟᱹᱵ ᱞᱮᱠᱟᱛᱮ ᱛᱤᱦᱤᱧ ᱫᱨᱚᱯᱚᱫᱤ ᱢᱩᱨᱢᱩ ᱰᱚᱵᱚᱜ ᱮᱵᱚᱝ ᱡᱚᱦᱟᱨᱤᱧ ᱪᱟᱞᱟᱭ ᱠᱟᱱᱟ᱾ ᱚᱱᱟ ᱥᱟᱶ ᱥᱟᱶᱛᱮ ᱟᱵᱚ ᱛᱤᱱᱟᱹᱜ ᱠᱷᱮᱨᱣᱟᱲ ᱡᱟᱹᱛᱤ ᱦᱮᱱᱟᱜ ᱵᱚᱱᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱰᱚᱵᱚᱜ ᱮᱵᱚᱝ ᱡᱚᱦᱟᱨᱤᱧ ᱪᱟᱞ ᱟᱠᱚ ᱠᱟᱱᱟ᱾ ᱚᱱᱟ ᱥᱟᱶ ᱥᱟᱶᱛᱮ ᱡᱮᱴᱟ ᱛᱤᱦᱤᱧ ᱟᱵᱚ ᱥᱚᱨᱵᱳᱪᱪᱚ ᱯᱚᱫ ᱨᱮ, ᱚᱠᱟᱴᱟᱜ ᱫᱚ ᱯᱟᱹᱴᱤ ᱯᱚᱫ ᱵᱟᱝ ᱠᱟᱱ, ᱛᱤᱦᱤᱧ ᱫᱚ ᱱᱤᱨᱵᱟᱪᱚᱱ ᱠᱚᱢᱤᱥᱚᱱᱟᱨ ᱯᱚᱫ ᱨᱮ ᱛᱤᱦᱤᱧ ᱫᱚ ᱩᱱᱤ ᱪᱮᱛᱟᱱ ᱨᱮ ᱢᱤᱫᱴᱮᱡ ᱫᱤᱥᱚᱢ ᱡᱮ ᱩᱱᱤ ᱪᱟᱞᱟᱣ ᱵᱮᱱᱟᱣ ᱞᱟᱹᱜᱤᱫ ᱡᱮ ᱥᱚᱨᱵᱳᱪᱪᱚ ᱡᱟᱭᱜᱟ ᱨᱮ ᱛᱤᱦᱤᱧ ᱥᱤᱞ ᱥᱚᱦᱤ ᱠᱟᱛᱮ ᱩᱱᱤ ᱥᱤᱞ ᱥᱩᱦᱤᱭᱟ᱾ ᱟᱨ ᱩᱱᱤ ᱡᱚᱛᱚ ᱦᱚᱲ ᱫᱚ ᱚᱫᱷᱤᱨ ᱨᱚᱧᱡᱚᱱ ᱡᱮ ᱮᱢᱯᱤ ᱠᱟᱱ, ᱩᱱᱤᱭᱟᱜ ᱥᱤᱜᱽᱱᱮᱪᱟᱨ ᱪᱷᱟᱲᱟ ᱡᱮ ᱵᱮᱛᱚᱱ ᱵᱟᱭ ᱧᱟᱢ, ᱮᱵᱚᱝ ᱛᱤᱱᱟᱹᱜ ᱫᱚ ᱟᱵᱚ ᱱᱚᱰᱮ ᱡᱟᱦᱟᱸ ᱢᱮᱱᱟᱜ ᱠᱚ ᱪᱟᱹᱠᱨᱤ ᱱᱚᱠᱨᱤ ᱠᱟᱱ, ᱛᱤᱦᱤᱧ ᱟᱭᱤᱱ ᱠᱟᱹᱱᱩᱱ ᱯᱟᱥᱚᱜᱚᱜ, ᱩᱱᱤᱭᱟᱜ ᱥᱤᱜᱽᱱᱮᱪᱟᱨ ᱪᱷᱟᱲᱟ ᱵᱟᱝ ᱦᱩᱭᱩᱜᱚᱜ, ᱚᱱᱠᱟᱱᱟᱜ ᱥᱚᱨᱵᱳᱪᱪᱚ ᱯᱚᱫ ᱨᱮ ᱛᱤᱦᱤᱧ ᱟᱵᱚᱨᱮᱱ ᱫᱨᱚᱯᱚᱫᱤ ᱢᱩᱨᱢᱩᱭ ᱫᱩᱲᱩᱵ ᱟᱠᱟᱱ, ᱟᱨ ᱩᱱᱤᱭᱟᱜ ᱪᱮᱭᱟᱨ ᱟᱨ ᱩᱱᱤ ᱡᱮ ᱯᱩᱛᱞᱟᱹ ᱥᱟᱶᱛᱮ ᱞᱮᱠᱷᱟ ᱡᱚᱠᱷᱟ ᱟᱠᱟᱫᱮ, ᱛᱤᱦᱤᱧ ᱫᱚ ᱤᱧ ᱚᱱᱟᱧ ᱢᱮᱱᱮᱫ ᱠᱟᱱᱟ, ᱚᱫᱷᱤᱨ ᱨᱚᱧᱡᱚᱱ ᱪᱳᱣᱫᱷᱩᱨᱤ ᱢᱚᱦᱟᱥᱚᱭ, ᱡᱟᱦᱟᱸᱭ ᱫᱚ ᱠᱚᱝᱜᱨᱮᱥ ᱠᱷᱚᱱ ᱡᱤᱛᱟᱹᱣ ᱦᱮᱡ ᱠᱟᱱᱟ, ᱮᱢᱯᱤ ᱵᱮᱱᱟᱣ ᱠᱟᱱᱟ, ᱟᱨ ᱫᱚ ᱠᱚᱝᱜᱨᱮᱥ ᱫᱚ ᱩᱱᱤ ᱠᱚ ᱵᱤᱨᱳᱫᱷᱤ ᱫᱚᱞ ᱱᱮᱛᱟ ᱦᱤᱥᱟᱹᱵ ᱛᱮ ᱛᱤᱦᱤᱧ ᱩᱱᱤ ᱠᱚ ᱫᱚᱦᱚ ᱟᱠᱟᱫᱮ, ᱟᱨ ᱵᱤᱨᱳᱫᱷᱤ ᱫᱚᱞ ᱱᱮᱛᱟ ᱠᱟᱱᱮ, ᱩᱱᱤᱭᱟᱜ ᱢᱚᱪᱟ ᱠᱷᱚᱱ ᱱᱚᱝᱠᱟᱱᱟᱜ ᱠᱟᱛᱷᱟ ᱟᱸᱡᱚᱢ ᱟᱠᱟᱱ, ᱱᱚᱣᱟ ᱫᱚ ᱟᱹᱰᱤ ᱵᱟᱹᱲᱤᱡ ᱠᱟᱛᱷᱟ ᱠᱟᱱᱟ᱾ ᱢᱮᱱᱠᱷᱟᱱ ᱥᱟᱱᱟᱢ ᱵᱷᱟᱨᱚᱛ ᱵᱚᱨᱥᱚ ᱨᱮᱱ ᱦᱚᱲ ᱠᱟᱛᱷᱟ ᱠᱚ ᱟᱸᱡᱚᱢ ᱠᱟᱫ ᱛᱟᱭᱟ, ᱟᱨ ᱱᱚᱣᱟ ᱫᱚ ᱤᱧ ᱫᱚᱧ ᱦᱤᱨᱠᱷᱟᱹ ᱟᱛᱟᱭ ᱠᱟᱱᱟ᱾ ᱱᱚᱣᱟ ᱠᱟᱛᱷᱟ ᱫᱚ ᱤᱢᱤᱰᱤᱭᱮᱴᱞᱤ ᱡᱟᱛᱮ ᱩᱱᱤ ᱠᱷᱚᱢᱟᱭ ᱠᱷᱚᱡᱚᱜ ᱢᱟ, ᱟᱨ ᱠᱷᱚᱢᱟ ᱡᱩᱫᱤ ᱵᱟᱭ ᱠᱷᱚᱡ ᱞᱮᱠᱷᱟᱡ, ᱤᱧ ᱥᱟᱱᱟᱢ ᱫᱤᱥᱚᱢ ᱨᱮᱱ ᱥᱟᱱᱛᱟᱲ ᱵᱚᱭᱦᱟ ᱠᱚ ᱱᱩᱭ ᱧᱩᱛᱩᱢ ᱛᱮ ᱫᱷᱟᱹᱨᱩᱣᱟᱹ ᱦᱩᱭᱩᱜᱼᱟ, ᱟᱨ ᱱᱩᱭ ᱧᱩᱛᱩᱢ ᱛᱮ ᱵᱤᱪᱟᱹᱨ ᱵᱚ ᱦᱚᱦᱚᱭᱟ, ᱟᱨ ᱱᱩᱭ ᱧᱩᱛᱩᱢ ᱛᱮ ᱟᱱᱫᱳᱞᱚᱱ ᱵᱚ ᱦᱚᱦᱚᱭᱟ, ᱱᱚᱝᱠᱟᱱᱟᱜ ᱤᱧᱤᱧ ᱢᱮᱱ ᱦᱚᱪᱚᱭᱮᱫ ᱠᱟᱱᱟ᱾ ᱢᱮᱱᱠᱷᱟᱱ ᱛᱮᱦᱮᱧ ᱚᱯᱚᱢᱟᱱ ᱨᱮᱭᱟᱜ ᱚᱫᱷᱤᱠᱟᱨ ᱫᱚ ᱱᱩᱭᱟᱜ ᱚᱠᱚᱭ ᱮᱢᱟᱣᱟᱫᱮᱭᱟ ᱢᱮᱱᱛᱮ? ᱟᱨ ᱛᱮᱦᱮᱧ ᱫᱚ ᱩᱱᱤ ᱥᱟᱱᱛᱟᱲ ᱵᱚᱭᱦᱟ ᱠᱟᱱ ᱠᱷᱟᱹᱛᱤᱨ ᱠᱟᱨᱚᱱᱟᱜ ᱛᱮ ᱛᱮᱦᱮᱧ ᱫᱚ ᱩᱱᱤ ᱱᱚᱝᱠᱟᱱᱟᱜ ᱠᱟᱛᱷᱟᱭ ᱢᱮᱛᱟ ᱫᱟᱲᱮᱭᱟᱫᱮᱭᱟ᱾ ᱛᱮᱦᱮᱧ ᱥᱟᱱᱛᱟᱲ ᱵᱚᱭᱦᱟ ᱫᱚ ᱪᱮᱫᱟᱜ ᱩᱱᱠᱩ ᱥᱚᱨᱵᱳᱪᱪᱚ ᱯᱚᱫ ᱨᱮ ᱵᱟᱠᱚ ᱛᱟᱦᱮᱸ ᱫᱟᱲᱮᱭᱟᱜᱼᱟ? ᱥᱟᱱᱛᱟᱲ ᱵᱚᱭᱦᱟ ᱫᱚ ᱪᱮᱫᱟᱜ ᱩᱱᱠᱩ ᱵᱟᱠᱚ ᱯᱨᱚᱫᱷᱟᱱ ᱢᱚᱱᱛᱨᱤ ᱫᱟᱲᱮᱭᱟᱜᱼᱟ? ᱥᱟᱱᱛᱟᱲ ᱵᱚᱭᱦᱟ ᱫᱚ ᱪᱮᱫᱟᱜ ᱩᱱᱠᱩ ᱵᱟᱠᱚ ᱨᱟᱥᱴᱨᱚᱯᱚᱛᱤ ᱫᱟᱲᱮᱭᱟᱜᱼᱟ? ᱚᱱᱟᱛᱮ ᱯᱩᱛᱞᱟᱹ ᱥᱟᱶᱛᱮ ᱞᱮᱠᱷᱟ ᱡᱚᱠᱷᱟᱭᱮᱫ ᱠᱚᱣᱟ᱾ ᱠᱚᱝᱜᱨᱮᱥ ᱡᱚᱠᱷᱚᱱ ᱥᱟᱥᱚᱱᱮ ᱛᱟᱦᱮᱸ ᱠᱟᱱᱟ, ᱤᱱ ᱤᱱ ᱥᱚᱢᱚᱭ ᱨᱮ ᱥᱟᱫᱷᱤᱱ ᱦᱩᱣᱟᱨ ᱯᱚᱨ ᱠᱷᱚᱱ ᱥᱟᱥᱚᱱ ᱡᱚᱠᱷᱚᱱᱮ ᱪᱟᱞᱟᱣᱮᱫ ᱠᱟᱱ ᱛᱟᱦᱮᱸ ᱠᱟᱱᱟ, ᱟᱹᱫᱤᱵᱟᱹᱥᱤ ᱵᱷᱟᱨᱚᱛ ᱫᱤᱥᱚᱢ ᱨᱮ ᱟᱫ ᱞᱮᱫ ᱠᱚᱣᱟ, ᱢᱤᱫᱴᱮᱱ ᱢᱚᱱᱛᱨᱤ ᱥᱚᱝᱨᱚᱠᱷᱚᱱ ᱥᱤᱴ ᱦᱚᱸ ᱵᱟᱭ ᱫᱚᱦᱚ ᱫᱟᱲᱮᱭᱟᱫᱟ ᱟᱨ ᱚᱱᱠᱟ ᱥᱚᱨᱵᱳᱪᱪᱚ ᱡᱟᱭᱜᱟ ᱨᱮᱦᱚᱸ ᱵᱟᱭ ᱤᱫᱤ ᱫᱟᱲᱮᱭᱟᱜ ᱠᱚᱣᱟ᱾ ᱛᱮᱦᱮᱧ ᱫᱚ ᱟᱵᱚᱨᱮᱱ ᱱᱩᱭ ᱥᱟᱱᱛᱟᱞ ᱵᱚᱭᱦᱟ ᱠᱟᱱ ᱠᱷᱟᱹᱛᱤᱨ ᱠᱟᱨᱚᱱ ᱟᱛᱮ ᱛᱮᱦᱮᱧ ᱫᱚ ᱩᱱᱤ ᱤᱱᱟᱹᱜ ᱰᱷᱮᱨ ᱚᱞᱚᱜ ᱯᱟᱲᱦᱟᱜ ᱮ ᱪᱮᱫ ᱠᱮᱫᱟᱭ ᱟᱨ ᱩᱱᱟᱹᱜ ᱰᱷᱮᱨ ᱠᱚᱥᱴᱚ ᱠᱟᱛᱮ ᱩᱱᱟᱹᱜ ᱰᱷᱮᱨ ᱥᱚᱨᱠᱟᱨᱟᱜ ᱯᱚᱫ ᱮ ᱪᱟᱞᱟᱣ ᱟᱠᱟᱫ ᱛᱟᱵᱚᱱᱟ ᱟᱨ ᱩᱱᱤ ᱫᱚ ᱨᱟᱡᱽᱡᱚᱯᱟᱞ ᱦᱚᱸᱭ ᱛᱟᱦᱮᱸ ᱠᱟᱱᱟ᱾ ᱟᱨ ᱛᱮᱦᱮᱧ ᱫᱚ ᱩᱱᱤ ᱵᱟᱪᱷᱟᱣ ᱠᱟᱛᱮ ᱛᱮᱦᱮᱧ ᱡᱮ ᱩᱱᱤ ᱡᱮ ᱤᱱᱟᱹᱜ ᱢᱟᱨᱟᱝ ᱡᱟᱭᱜᱟ ᱨᱮ ᱪᱟᱞᱟᱣ ᱠᱟᱛᱮ ᱩᱱᱤᱭᱟᱜ ᱥᱤᱴ ᱟᱨ ᱩᱱᱤ ᱚᱯᱚᱢᱟᱱ ᱠᱮᱫᱮ, ᱱᱚᱣᱟ ᱫᱚ ᱟᱹᱰᱤ ᱵᱟᱹᱲᱤᱡ ᱠᱟᱛᱷᱟ᱾ ᱟᱨ ᱱᱩᱭ ᱪᱮᱛᱟᱱ ᱛᱮ ᱱᱩᱭ ᱡᱩᱫᱤ ᱠᱷᱚᱢᱟ ᱵᱟᱭ ᱠᱚᱭ ᱞᱮᱠᱷᱟᱱ, ᱛᱟᱦᱚᱞᱮ ᱱᱩᱭ ᱧᱩᱛᱩᱢ ᱛᱮ ᱰᱟᱹᱨᱣᱟᱹ ᱦᱩᱭᱩᱜᱼᱟ᱾ ᱟᱨ ᱱᱩᱭ ᱧᱩᱛᱩᱢ ᱛᱮ ᱟᱱᱫᱳᱞᱚᱱ ᱟᱹᱫᱤᱵᱟᱹᱥᱤ ᱵᱚᱭᱦᱟ ᱥᱟᱱᱛᱟᱞ ᱠᱚ ᱡᱚᱛᱚ ᱟᱹᱫᱤᱵᱟᱹᱥᱤ ᱵᱚᱭᱦᱟ ᱠᱚ ᱯᱷᱮᱰᱚᱜᱚᱜᱼᱟ᱾ ᱤᱧ ᱠᱤᱱᱛᱩ ᱱᱩᱭ ᱟᱱᱫᱳᱞᱚᱱ ᱪᱷᱟᱲᱟ ᱫᱚ ᱩᱯᱟᱹᱭ ᱵᱟᱹᱱᱩᱜᱼᱟ᱾ ᱱᱩᱭ ᱠᱷᱚᱢᱟᱭ ᱠᱷᱚᱡ ᱞᱮᱠᱷᱟᱡ ᱛᱟᱦᱚᱞᱮ ᱟᱱᱫᱳᱞᱚᱱ ᱵᱟᱝ ᱦᱩᱭᱩᱜᱼᱟ, ᱟᱨ ᱠᱷᱚᱢᱟ ᱵᱟᱭ ᱠᱷᱚᱡ ᱞᱮᱠᱷᱟᱡ ᱱᱩᱭ ᱪᱮᱛᱟᱱ ᱛᱮ ᱰᱟᱹᱨᱣᱟᱹ ᱠᱟᱛᱮ ᱥᱟᱱᱟᱢ ᱫᱤᱥᱚᱢ ᱨᱮᱱ ᱦᱚᱲ ᱦᱚᱦᱚ ᱠᱟᱛᱮ ᱱᱩᱭ ᱪᱮᱛᱟᱱ ᱛᱮ ᱰᱷᱚᱞ ᱴᱟᱢᱟᱠ ᱟᱛᱮ ᱟᱵᱚᱣᱟᱜ ᱚᱠᱟᱴᱟᱜ ᱡᱮ ᱩᱱᱤ ᱪᱮᱛᱟᱱ ᱛᱮ ᱵᱤᱪᱟᱹᱨ ᱵᱚ ᱦᱚᱦᱚᱭᱟ, ᱱᱤᱭᱟᱹ ᱜᱮ ᱤᱧᱟᱹᱜ ᱡᱚᱥ ᱟᱨ ᱢᱚᱛᱞᱚᱵ ᱠᱟᱛᱷᱟ ᱫᱚ᱾ ᱟᱹᱵᱤᱱᱟᱜ ᱫᱟᱢᱟᱱ ᱠᱟᱛᱷᱟ ᱠᱚ ᱞᱟᱹᱭ ᱯᱟᱥᱱᱟᱣ ᱞᱟᱹᱜᱤᱫ ᱛᱮ ᱟᱭᱢᱟ ᱥᱟᱨᱦᱟᱣ ᱜᱚᱢᱠᱮ᱾ ᱟᱵᱚ ᱵᱚᱱ ᱵᱟᱰᱟᱭ ᱠᱮᱜᱼᱟ ᱡᱮ ᱮᱢᱯᱤ ᱚᱫᱷᱤᱨ ᱨᱚᱧᱡᱚᱱ ᱪᱳᱣᱫᱷᱩᱨᱤ ᱢᱮᱱᱫᱚ ᱡᱟᱦᱟᱸ ᱠᱟᱛᱷᱟᱭ ᱞᱟᱹᱭ ᱠᱟᱫᱟ, ᱫᱨᱚᱯᱚᱫᱤ ᱢᱩᱨᱢᱩ ᱨᱟᱥᱴᱨᱚᱯᱚᱛᱱᱤ ᱢᱮᱱ ᱠᱟᱛᱮ ᱡᱟᱦᱟᱸ ᱠᱟᱛᱷᱟᱭ ᱞᱟᱹᱭ ᱟᱠᱟᱫᱟ, ᱱᱚᱣᱟ ᱤᱫᱤ ᱠᱟᱛᱮ ᱱᱤᱛ ᱫᱤᱥᱚᱢ ᱦᱩᱞᱟᱹ ᱪᱚᱢᱠᱟᱣ ᱟᱠᱟᱱᱟ᱾ ᱥᱟᱶᱛᱮ ᱵᱤᱡᱮᱯᱤ ᱨᱮᱱ ᱠᱟᱹᱢᱤᱭᱟᱹᱨ ᱠᱚ ᱟᱠᱚᱣᱟᱜ ᱵᱤᱨᱳᱫᱷ ᱥᱚᱫᱚᱨ ᱠᱟᱹᱢᱤ ᱦᱚᱨᱟ ᱛᱚᱸᱜᱮ ᱠᱚ ᱫᱚᱦᱚ ᱟᱠᱟᱫᱟ᱾ ᱩᱱᱠᱩᱣᱟᱜ ᱢᱮᱱ ᱡᱮ ᱚᱫᱷᱤᱨ ᱨᱚᱧᱡᱚᱱ ᱪᱳᱣᱫᱷᱩᱨᱤ ᱩᱥᱟᱹᱨᱟ ᱥᱟᱺᱦᱤᱡ ᱛᱮ ᱫᱤᱥᱚᱢ ᱦᱚᱲ ᱛᱟᱞᱟᱨᱮ ᱟᱡᱟᱜ ᱢᱮᱱᱫᱚ ᱤᱠᱟᱹᱭ ᱠᱷᱚᱠᱚᱡᱽ ᱢᱟ᱾ ᱥᱟᱶᱛᱮ ᱟᱵᱚ ᱮᱢᱮᱞᱮ ᱡᱩᱭᱮᱞ ᱢᱩᱨᱢᱩᱣᱟᱜ ᱠᱟᱛᱷᱟ ᱡᱟᱦᱟᱸ ᱞᱮᱠᱟ ᱵᱚᱱ ᱵᱟᱰᱟᱭ ᱠᱮᱫᱟ ᱡᱮ ᱱᱚᱝᱠᱟ ᱟᱹᱫᱤᱵᱟᱹᱥᱤ ᱦᱩᱭ ᱠᱷᱟᱹᱛᱤᱨ ᱜᱮ ᱠᱤ ᱱᱚᱝᱠᱟᱱ ᱠᱟᱛᱷᱟ? ᱥᱟᱶᱛᱮ ᱟᱹᱰᱤ ᱟᱭᱢᱟ ᱠᱩᱠᱞᱤ ᱱᱚᱰᱮ ᱦᱤᱡᱩᱜ ᱠᱟᱱᱟ᱾ ᱢᱮᱱᱠᱷᱟᱱ ᱚᱫᱷᱤᱨ ᱨᱚᱧᱡᱚᱱ ᱪᱳᱣᱫᱷᱩᱨᱤ ᱡᱩᱫᱤ ᱤᱠᱟᱹ ᱵᱟᱭ ᱠᱷᱚᱡᱚᱜᱼᱟ, ᱮᱱᱠᱷᱟᱱ ᱦᱟᱯᱮᱱ ᱫᱤᱱ ᱨᱮ ᱪᱮᱫ ᱠᱟᱱᱟᱜ ᱦᱟᱞᱚᱛ ᱥᱤᱨᱡᱟᱹᱜᱼᱟ ᱵᱷᱟᱨᱚᱛ ᱫᱤᱥᱚᱢ ᱨᱮ, ᱚᱱᱟ ᱜᱮ ᱧᱮᱞ ᱨᱮᱱᱟᱜ ᱠᱟᱱᱟ᱾ कांग्रेस पार्टी के उस नेता को अपने उस कृत्य पर एक पत्रकार ने टोकते हुए कहा कि आप देश की महामहिम राष्ट्रपति का अपमान कर रहे हैं, लेकिन तब भी अधीर रंजन चौधरी ने द्रौपदी मुर्मू जी का अपमान वापस नहीं लिया। आदिवासी विरोधी कांग्रेस, महिला विरोधी कांग्रेस, गरीब विरोधी कांग्रेस अब Supreme Commander of Armed Forces का भी अपमान करती है। मैं आज इस सदन में कांग्रेस की मुखिया विराजमान है, उनसे पूछना चाहती हूँ, you sanctioned the humiliation of Droupadi Murmu. You sanctioned the humiliation of the tribal legacy of this country. Sonia ji sanctioned the humiliation of a woman in the highest constitutional post. Sonia ji sanctioned